ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱟᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱟᱨ ᱪᱮᱫ ᱤᱧ ᱞᱟᱹᱭᱟ, 2024 ᱛᱚ ᱪᱟᱞᱟᱜ ᱠᱟᱱᱟ, ᱪᱟᱵᱟᱜ ᱠᱟᱱᱟ, 2025 ᱦᱤᱡᱩᱜ ᱠᱟᱱᱟ᱾ ᱤᱧᱟᱹᱜ ᱫᱚ ᱠᱳᱱᱳ ᱤᱭᱟᱹ ᱵᱟᱝ ᱛᱟᱦᱮᱱ ᱜᱮᱛᱤᱧᱟ, 2024 ᱡᱟᱦᱟᱸ ᱞᱮᱠᱟ ᱪᱟᱞᱟᱣ ᱠᱟᱱ ᱛᱤᱧᱟᱹ, 25 ᱦᱚᱸ ᱚᱱᱠᱟ ᱜᱮ ᱪᱟᱞᱟᱜ ᱛᱤᱧᱟᱹ, ᱱᱚᱣᱟ ᱫᱚ ᱥᱟᱵᱷᱟᱵᱤᱠ᱾ ᱛᱚ ᱡᱟᱜᱮ, ᱛᱮᱦᱮᱧ ᱫᱚ ᱦᱩᱭᱩᱜ ᱠᱟᱱᱟ 23 ᱛᱟᱹᱨᱤᱠᱷ᱾ ᱦᱚᱞᱟ ᱫᱤᱫᱤ ᱛᱟᱹᱞᱤᱧ ᱯᱨᱳᱜᱨᱟᱢ ᱠᱷᱚᱱᱟᱜ 1ᱴᱟ ᱱᱟᱜᱟᱫ ᱞᱤᱧ ᱨᱩᱣᱟᱹᱲ ᱠᱟᱱᱟᱞᱤᱧ᱾ ᱢᱟᱱᱮ ᱤᱧ ᱫᱚ ᱫᱤᱫᱤ ᱥᱟᱞᱟᱜ ᱪᱟᱞᱟᱣ ᱫᱚ ᱩᱱᱤᱭᱟᱜ ᱵᱮᱜᱽ ᱠᱚ ᱥᱟᱵ ᱟᱨᱠᱤ, ᱚᱱᱟᱜᱮ, ᱵᱟᱠᱷᱟᱱ ᱦᱟᱸᱜ ᱯᱚᱭᱥᱟ ᱵᱟᱭ ᱤᱢᱟᱹᱧᱟ᱾ ᱛᱚ ᱡᱟᱜᱮ, ᱛᱮᱦᱮᱧ ᱦᱚᱸ ᱟᱨ ᱢᱤᱫᱴᱮᱱ ᱟᱨᱟᱢᱵᱟᱜᱽ ᱚᱱᱛᱮ ᱨᱮ ᱯᱨᱳᱜᱨᱟᱢ ᱢᱮᱱᱟᱜ ᱛᱟᱭᱟ, ᱟᱨ ᱡᱮᱦᱮᱛᱩ ᱱᱚᱰᱮ ᱜᱮ ᱢᱮᱱᱟᱹᱧᱟ, ᱛᱚ ᱫᱤᱫᱤ ᱢᱮᱛᱟᱹᱧ ᱠᱟᱱᱟ, "ᱪᱚᱞᱚ, ᱵᱮᱜᱽ ᱦᱚᱞᱚ ᱥᱟᱵ ᱦᱩᱭᱩᱜ ᱛᱟᱢᱟ᱾" ᱛᱚ ᱚᱱᱟ ᱦᱚᱛᱮᱡ ᱛᱮ ᱯᱨᱳᱜᱨᱟᱢ ᱪᱟᱞᱟᱣ ᱞᱟᱹᱜᱤᱫ ᱞᱤᱧ ᱨᱮᱰᱤ ᱠᱟᱱᱟᱞᱤᱧ, ᱠᱤᱱᱛᱩ ᱦᱚᱯᱚᱱ ᱴᱟ ᱛᱩᱯᱩᱱᱮ ᱦᱮᱡ ᱟᱠᱟᱱᱟ, ᱟᱨ ᱮᱠᱞᱟ ᱚᱲᱟᱜ ᱨᱮᱫᱚ ᱪᱮᱫ ᱞᱮᱠᱟᱞᱤᱧ ᱚᱰᱚᱠ ᱪᱟᱞᱟᱜᱼᱟ? ᱟᱫᱚ ᱚᱱᱟ ᱦᱚᱛᱮᱡ ᱛᱮ ᱦᱚᱯᱚᱱ ᱴᱟ ᱠᱟᱹᱴᱤᱡ ᱧᱮᱧᱮᱞᱤᱧ ᱦᱤᱡᱩᱜ ᱠᱟᱱᱟ᱾ ᱛᱩᱯᱩᱱ ᱠᱟᱱᱟᱭ ᱛᱚ, ᱛᱩᱯᱩᱱ ᱜᱮ ᱡᱟᱹᱱᱤᱡ ᱦᱮᱡ ᱟᱠᱟᱱᱟ, ᱦᱩᱲᱩ ᱫᱟᱞᱮ ᱪᱟᱞᱟᱣ ᱞᱮᱱᱟ, ᱛᱚ ᱚᱱᱟ ᱦᱚᱛᱮᱡ ᱛᱮ᱾ ᱟᱨ ᱱᱚᱜᱼᱚᱭ ᱢᱤᱱᱩ ᱵᱟᱭ ᱚᱰᱚᱠ ᱠᱟᱱᱟ᱾ ᱢᱤᱱᱩ, ᱳ, ᱳ, I love you. ᱦᱚᱯᱚᱱ ᱛᱟᱠᱚ ᱠᱚ ᱛᱩᱯᱩᱱ ᱠᱟᱱᱟ ᱠᱚ, ᱛᱚ ᱦᱮᱸ, ᱴᱷᱤᱠ ᱜᱮᱭᱟ, ᱟᱱᱫᱟᱡᱽ ᱠᱟᱛᱮ ᱛᱩᱯᱩᱱ ᱜᱮ ᱦᱮᱡ ᱠᱟᱱ ᱛᱟᱦᱮᱸᱜᱼᱟ᱾ ᱛᱚ ᱱᱤᱛᱚᱜ ᱫᱚ ᱨᱩᱣᱟᱹᱲ ᱠᱟᱱᱟᱞᱤᱧ, ᱟᱨ ᱠᱟᱹᱴᱤᱡ ᱛᱟᱺᱜᱤ ᱦᱩᱭᱩᱜᱼᱟ᱾ ᱨᱟᱨᱟᱜ ᱠᱚ ᱪᱟᱞᱟᱣ ᱠᱟᱱᱟ ᱢᱟ ᱛᱟᱠᱚ ᱫᱚ, ᱟᱨ ᱚᱱᱟ ᱛᱮ ᱟᱹᱞᱤᱧ ᱮᱠᱞᱟ ᱜᱮ᱾ ᱟᱨ ᱛᱮᱦᱮᱧ ᱫᱚ ᱯᱨᱚᱪᱩᱨ ᱠᱟᱹᱢᱤ ᱥᱮᱛᱟᱜ ᱠᱷᱚᱱᱟᱜ, ᱢᱟ ᱫᱚ ᱡᱮᱦᱮᱛᱩ ᱨᱟᱨᱟᱜ ᱪᱟᱞᱟᱣ ᱮᱱᱟ, ᱛᱚ ᱥᱩᱫᱷᱩ ᱩᱛᱩ ᱦᱚᱴᱚ ᱠᱟᱫᱟᱭ, ᱛᱚ ᱫᱟᱠᱟ ᱠᱚ ᱛᱟᱨᱯᱚᱨᱮ ᱡᱚᱜ ᱜᱤᱰᱤ ᱪᱮᱫ ᱦᱚᱸ ᱵᱟᱭ ᱠᱚᱨᱟᱣ ᱟᱠᱟᱫ ᱛᱟᱦᱮᱸᱫ, ᱛᱚ ᱚᱱᱟ ᱠᱚ ᱡᱚᱛᱚ ᱠᱟᱹᱢᱤ ᱦᱩᱭᱱᱟ᱾ ᱛᱚ ᱱᱤᱛᱚᱜ ᱫᱚ 1ᱴᱟ ᱜᱟᱱ ᱵᱟᱡᱟᱜ ᱠᱟᱱᱟ᱾ ᱛᱚ ᱚᱱᱟ ᱦᱚᱛᱮᱡ ᱛᱮ ᱟᱫᱚ ᱛᱟᱲᱟᱛᱟᱲᱤ ᱱᱤᱛᱚᱜ ᱫᱚ ᱟᱹᱞᱤᱧ ᱦᱚᱸᱞᱤᱧ ᱛᱟᱲᱟᱛᱟᱲᱤ ᱠᱟᱱ ᱛᱟᱦᱮᱸᱫ ᱞᱤᱧ, ᱤᱱᱟᱹ ᱛᱮᱜᱮ ᱦᱚᱯᱚᱱ ᱴᱟ ᱦᱮᱡ ᱠᱷᱟᱡ ᱫᱚ ᱟᱫᱚᱞᱤᱧ ᱵᱷᱟᱵᱤ ᱠᱮᱫᱟ ᱡᱮ ᱪᱚᱞᱚ ᱦᱚᱯᱚᱱ ᱴᱟ ᱜᱮ ᱞᱟᱹᱭ ᱦᱚᱴᱚ ᱠᱟᱛᱮ ᱪᱟᱞᱟᱜ ᱦᱩᱭᱩᱜᱼᱟ᱾ ᱠᱟᱱᱟ, ᱡᱚᱦᱟᱨ ᱵᱟᱲᱟ ᱦᱚᱴᱚ ᱟᱫᱮᱭᱟ, ᱛᱚ ᱪᱟᱞᱟᱜ ᱠᱟᱱᱟᱭ ᱰᱚᱜᱚᱨ ᱴᱩᱰᱩ᱾ ᱟᱞᱮ ᱫᱚᱞᱮ ᱚᱰᱚᱠ ᱟᱠᱟᱱᱟ᱾ ᱟᱡᱠᱮ ᱮᱠᱴᱟ ᱢᱮᱠᱟᱯᱮᱨ ᱪᱮᱫ ᱠᱚ ᱞᱟᱹᱭᱟ, ᱴᱤᱭᱩᱴᱳᱨᱤᱭᱟᱞ ᱦᱚᱭᱮ ᱡᱟᱠ, ᱴᱤᱭᱩᱴᱳᱨᱤᱭᱟᱞ ᱜᱮᱛᱚ ᱠᱚ ᱞᱟᱹᱭ ᱠᱚ᱾ ᱤᱧᱟᱹᱜ ᱢᱮᱠᱟᱯ ᱨᱮᱱᱟᱜ ᱴᱤᱭᱩᱴᱳᱨᱤᱭᱟᱞ ᱠᱚ ᱧᱮᱞ ᱠᱷᱟᱱ ᱦᱚᱲ ᱠᱚ ᱯᱟᱜᱽᱞᱟ ᱩᱛᱟᱹᱨᱚᱜᱼᱟ᱾ ᱢᱮᱱ ᱠᱚ, "ᱱᱚᱜᱼᱚᱭ ᱚᱡᱚᱜᱟ ᱱᱚᱜᱼᱚ ᱱᱚᱝᱠᱟ᱾" ᱫᱮᱠᱷᱟ ᱡᱟᱠ, ᱟᱡᱠᱮ ᱛᱮᱦᱮᱧ ᱫᱚ ᱦᱩᱭᱮᱱ ᱜᱮ ᱵᱟᱝ, ᱠᱟᱹᱴᱤᱡ ᱵᱟᱝ, ᱠᱟᱹᱴᱤᱡ ᱠᱚ ᱚᱵᱟᱠ ᱞᱮᱱ ᱜᱮ ᱟᱢᱨᱮᱱ ᱯᱷᱮᱱ ᱯᱷᱚᱞᱳᱣᱟᱨᱥ, ᱫᱟᱜ ᱢᱟᱹᱰᱤ ᱠᱚ ᱫᱟᱠᱟ ᱠᱚ ᱵᱟᱝ᱾ ᱟᱨ ᱠᱟᱠᱩ, ᱛᱮᱦᱮᱧ ᱫᱚ ᱤᱧ ᱜᱟᱹᱰᱤᱧ ᱪᱟᱹᱞᱩᱭᱟ ᱦᱟᱭ ᱨᱳᱰ ᱨᱮ᱾ ᱤᱧ ᱫᱚᱧ ᱞᱟᱜᱟᱭᱟ ᱛᱟᱦᱞᱮ᱾ ᱟᱞᱮ ᱱᱤᱛᱚᱜ ᱞᱮ ᱦᱮᱡ ᱠᱟᱱᱟ ᱥᱤᱢᱞᱟᱯᱟᱞ᱾ ᱥᱤᱢᱞᱟᱯᱟᱞ ᱫᱚ ᱦᱩᱭᱩᱜ ᱠᱟᱱᱟ ᱤᱧᱟᱹᱜ ᱠᱟᱹᱴᱤᱡ ᱵᱤᱫᱟᱹᱞ ᱨᱮᱱᱟᱜ ᱥᱠᱩᱞ, ᱱᱚᱸᱰᱮ ᱜᱤᱧ ᱯᱟᱲᱦᱟᱣ ᱠᱟᱱ ᱛᱟᱦᱮᱸᱧ, ᱢᱟᱱᱮ ᱦᱩᱰᱤᱧ ᱨᱮ ᱟᱨᱠᱤ, 1, 2 ᱚᱱᱠᱟ᱾ ᱚᱸᱰᱮ ᱦᱟᱴ ᱦᱩᱭᱩᱜ ᱜᱮᱭᱟ ᱚᱱᱛᱮ ᱨᱮ, ᱟᱨ ᱤᱧ ᱫᱚ ᱚᱱᱛᱮ ᱨᱤᱧ ᱛᱟᱦᱮᱱ ᱠᱟᱱ ᱛᱟᱦᱮᱸᱧ᱾ ᱚᱱᱛᱮ ᱨᱮ ᱦᱳᱥᱴᱮᱞ ᱢᱮᱱᱟᱜᱼᱟ, ᱚᱱᱛᱮ ᱨᱤᱧ ᱛᱟᱦᱮᱱ ᱠᱟᱱ ᱛᱟᱦᱮᱸᱧ᱾ ᱟᱨ ᱠᱟᱹᱴᱤᱡ ᱨᱮ ᱡᱟᱧ ᱨᱟᱜ ᱛᱟᱦᱮᱸᱧ ᱥᱮ, ᱮᱠᱫᱚᱢ ᱵᱚᱞᱟᱨ ᱵᱟᱭᱨᱮ, ᱢᱟᱱᱮ ᱫᱟᱭᱟ ᱜᱮᱠᱚ ᱵᱟᱹᱜᱤ ᱦᱚᱴᱚᱣᱟᱹᱧ ᱛᱟᱦᱮᱸ ᱠᱚ ᱨᱟᱜ ᱨᱟᱜ ᱛᱮᱜᱮ ᱮᱠᱫᱚᱢ᱾ ᱛᱚ ᱱᱚᱛᱮ ᱫᱚ ᱩᱱᱟᱹᱜ ᱫᱚ ᱦᱤᱡᱩᱜ ᱵᱟᱝ ᱦᱩᱭᱩᱜ ᱠᱟᱱ ᱛᱟᱦᱮᱸᱫ, ᱢᱟᱱᱮ ᱟᱹᱰᱤ ᱫᱤᱱ ᱜᱮ ᱪᱮᱧᱡᱽ ᱟᱠᱟᱱᱟ᱾ ᱚᱣᱟᱱ ᱴᱩ, ᱢᱟᱱᱮ ᱱᱤᱛᱚᱜ ᱫᱤᱥᱟᱹᱭ ᱯᱮ, ᱛᱤᱱᱟᱹᱜ ᱵᱚᱪᱷᱚᱨ ᱦᱩᱭᱱᱟ, ᱯᱨᱟᱭ 14-15 ᱵᱚᱪᱷᱚᱨ ᱜᱟᱱ ᱦᱩᱭᱱᱟ᱾ ᱩᱱ ᱫᱤᱱ ᱨᱮ ᱱᱚᱰᱮᱧ ᱵᱟᱹᱜᱤ ᱦᱚᱴᱚ ᱠᱟᱹᱫᱟᱹᱧ᱾ ᱦᱟᱹᱱᱤ ᱦᱟᱸᱰᱮ ᱢᱤᱫᱴᱟᱝ ᱛᱩᱭᱩ, ᱦᱟᱹᱱᱤ ᱦᱟᱸᱰᱮ, ᱦᱟᱹᱱᱤ, ᱦᱟᱹᱱᱤ᱾ ᱤᱜᱳ, ᱜᱳ, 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 ᱜᱳ᱾ ᱦᱟᱹᱱᱤ ᱛᱚᱨᱟ, ᱦᱟᱹᱱᱤ ᱛᱚᱨᱟ, ᱦᱟᱹᱱᱤ ᱮᱠᱫᱚᱢ᱾ ᱮ ᱦᱮ᱾ ᱤᱜᱳ, ᱪᱟᱞᱟᱣ ᱮᱱᱟ᱾ ᱪᱮᱫᱠᱟ ᱠᱚ ᱦᱚᱦᱚᱣᱟ? ᱠᱩᱛᱩ, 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 ᱠᱩᱛᱩ᱾ ᱯᱷᱟᱥᱴ ᱴᱟᱭᱤᱢ ᱢᱤᱫᱴᱟᱝ ᱛᱩᱭᱩᱧ ᱧᱮᱞ ᱠᱮᱫᱮᱭᱟ, ᱦᱮᱸ, ᱚᱱᱛᱮ ᱨᱮ ᱥᱮ ᱛᱤᱸᱜᱩ ᱟᱠᱟᱱ ᱜᱮᱭᱟᱭ᱾ ᱟᱫᱚ ᱠᱟᱹᱴᱤᱡ ᱤᱧ ᱦᱚᱸ ᱵᱚᱛᱚᱨᱤᱧ ᱟᱹᱭᱠᱟᱹᱣ ᱮᱫᱟ, ᱠᱤᱱᱛᱩ ᱴᱷᱤᱠ ᱜᱮᱭᱟ᱾ ᱱᱚᱰᱮ ᱛᱩᱭᱩ ᱞᱤᱧ ᱧᱮᱞ ᱡᱚᱝᱟᱜ ᱠᱟᱱᱟ, ᱟᱨ ᱱᱚᱜᱼᱚᱭ ᱱᱚᱰᱮ ᱫᱤᱫᱤ ᱢᱟ ᱱᱩᱭ ᱢᱟ ᱛᱚ ᱯᱩᱨᱟᱹ ᱮᱠᱫᱚᱢ ᱜᱤᱛᱤᱡ ᱪᱟᱵᱟ ᱟᱠᱟᱱᱟᱭ᱾ ᱡᱟᱹᱯᱤᱫ᱾ ᱚ, ᱫᱤᱱ ᱫᱤᱱ ᱛᱩᱭᱩᱢ ᱧᱮᱞᱮ, ᱵᱟᱝ, ᱵᱟᱝ, ᱵᱟᱹᱧ ᱧᱮᱞᱮᱭᱟ᱾ ᱟᱨ ᱩᱱᱤ ᱟᱵᱮᱱ ᱮ ᱧᱮᱞᱮᱫ ᱵᱮᱱ ᱠᱷᱟᱱ ᱚᱱᱟ ᱵᱟᱵᱮᱱ ᱫᱤᱥᱟᱹᱭᱮᱫᱟ? ᱩᱱᱤ ᱥᱚᱛᱛᱤ ᱜᱮ ᱵᱚᱛᱚᱨ ᱢᱟ ᱵᱚᱛᱚᱨᱚᱜ ᱠᱟᱱᱟ, ᱟᱨ ᱛᱤᱸᱜᱩ ᱛᱤᱸᱜᱩ ᱛᱮ ᱠᱚᱭᱚᱜ ᱟᱹᱞᱤᱧ ᱠᱟᱱᱟᱭ᱾ ᱱᱤᱛᱚᱜ ᱟᱞᱟᱝ ᱧᱮᱞᱮᱫ ᱞᱟᱜᱟ ᱚᱱᱟ᱾ ᱦᱮᱸ? ᱚᱱᱟ ᱛᱮ ᱧᱮᱞᱮᱫ ᱞᱟᱜᱟ᱾ ᱪᱤᱠᱟᱹᱭ ᱫᱟᱠᱤᱱ ᱱᱩᱠᱤᱱ? ᱵᱟᱝ, ᱟᱫᱚ ᱠᱟᱹᱴᱤᱡ ᱵᱚᱛᱚᱨᱚᱜ ᱢᱮ᱾ ᱤᱫᱤ ᱛᱚᱨᱟ ᱠᱟᱭᱟ ᱵᱚᱱ ᱥᱮ ᱪᱮᱫ? ᱵᱟᱝ, ᱦᱚᱲ ᱠᱷᱟᱱ ᱫᱚᱵᱚᱱ ᱤᱫᱤ ᱛᱚᱨᱟ ᱠᱟᱭ ᱜᱮᱭᱟ, ᱮᱴᱟᱜ ᱦᱚᱲ ᱠᱟᱱᱟᱭ ᱱᱩᱭ ᱫᱚ᱾ ᱟᱞᱮᱭᱟᱜ ᱜᱟᱹᱰᱤ ᱫᱚ ᱵᱟᱹᱲᱤᱡ ᱠᱟᱱᱟ, ᱵᱟᱹᱲᱤᱡ ᱫᱚ ᱵᱟᱝ, ᱢᱟᱱᱮ ᱠᱟᱹᱴᱤᱡ ᱴᱟᱭᱟᱨ ᱯᱷᱟᱴᱟᱣ ᱠᱟᱱᱟ, ᱠᱮᱪᱟᱜ ᱠᱟᱱᱟ᱾ ᱛᱚ ᱚᱱᱟ ᱫᱷᱟᱨᱮ ᱠᱚ ᱯᱟᱞᱴᱟᱣ ᱞᱟᱹᱜᱤᱫᱼᱟ᱾ ᱴᱷᱤᱠ ᱜᱮᱭᱟ, ᱚᱱᱟ ᱫᱚ ᱦᱟᱣᱟ ᱠᱚ ᱢᱮᱱᱟᱜᱼᱟ, ᱡᱚᱛᱚ ᱜᱮ ᱴᱷᱤᱠ ᱴᱷᱟᱠ᱾ ᱟᱹᱞᱤᱧ ᱥᱟᱦᱟᱡᱽᱡᱚ ᱫᱟᱲᱮᱭᱟᱢᱟ ᱤᱧ? ᱵᱟ, ᱪᱮᱫ ᱦᱚᱸ ᱵᱟᱹᱧ ᱪᱤᱠᱟᱹ ᱫᱟᱲᱮᱭᱟᱜᱼᱟ ᱤᱧ ᱫᱚ᱾ ᱚᱱᱟ ᱟᱹᱪᱩᱨ ᱫᱚᱧ ᱫᱟᱲᱮᱭᱟᱜᱼᱟ, ᱚᱱᱟ ᱡᱟᱦᱟᱸ ᱞᱮᱠᱟᱢ ᱟᱹᱪᱩᱨ ᱮᱫᱟ᱾ ᱦᱮᱸ, ᱚᱠᱟᱴᱟᱜ ᱯᱷᱟᱴᱟᱣ ᱠᱟᱱᱟ? ᱱᱚᱜᱼᱚᱭ ᱛᱚᱨᱟ, ᱛᱤᱥ ᱪᱚᱝ ᱢᱟᱥᱮ? ᱛᱤᱥ ᱫᱚ ᱵᱟᱝ ᱛᱟᱦᱮᱸ᱾ ᱛᱮᱦᱮᱧ ᱫᱚ ᱛᱤᱨᱮ ᱯᱷᱟᱴᱟᱣ ᱠᱟᱱᱟ? ᱩᱱᱟᱹᱜ ᱜᱟᱹᱲᱤ ᱯᱷᱟᱴᱟᱣ ᱠᱟᱱᱟ᱾ ᱵᱟᱝ, ᱱᱚᱣᱟ ᱦᱚᱭᱛᱳ ᱠᱟᱹᱴᱤᱡ ᱯᱷᱟᱴᱟᱣ ᱫᱚ ᱯᱷᱟᱴᱟᱣ ᱠᱟᱱ ᱛᱟᱦᱮᱸᱫ, ᱩᱱᱟᱹᱜ ᱡᱳᱨ ᱫᱚ ᱵᱟᱝ ᱯᱷᱟᱴᱟᱣ ᱠᱟᱱ ᱛᱟᱦᱮᱸᱫ, ᱚᱱᱟ ᱡᱟᱦᱟᱸ ᱛᱤᱱᱟᱹᱜ ᱤᱭᱟᱹ ᱦᱩᱭᱱᱟ᱾ ᱦᱮᱸ᱾ ᱵᱷᱟᱜᱮ ᱴᱷᱤᱠ ᱴᱟᱭᱤᱴ ᱠᱟᱜ ᱢᱮ ᱠᱟᱠᱩ᱾ ᱮ ᱪᱟᱸᱫᱚ, ᱪᱮᱫ ᱠᱚ ᱦᱩᱭᱩᱜ ᱠᱟᱱ ᱤᱫᱤ ᱠᱤᱫᱤᱧᱟ᱾ ᱪᱮᱫ ᱦᱩᱭᱱᱟ? ᱪᱚᱞᱚ ᱟᱫᱚ ᱵᱟᱹᱭ ᱵᱟᱹᱭ ᱛᱮ ᱪᱟᱞᱟᱣ ᱦᱩᱭ ᱞᱮᱱ ᱜᱮ᱾ ᱟᱹᱰᱤ ᱥᱟᱺᱜᱤᱧ ᱨᱮᱜᱮ ᱢᱮᱱᱟᱜ ᱞᱮᱭᱟ ᱢᱮᱱᱟᱜ ᱫᱚ, ᱫᱤᱫᱤ ᱫᱚ ᱦᱟᱸᱜ ᱥᱟᱹᱛ ᱥᱟᱹᱛ ᱛᱮ ᱪᱟᱞᱟᱜᱼᱟᱭ᱾ Makeup done, no done, lipstick ᱵᱟᱠᱤ ᱟᱪᱷᱮ᱾ ᱚᱱᱮᱧ ᱤᱫᱤ ᱞᱮᱫ ᱛᱟᱭᱟ ᱚᱱᱟ ᱟᱭ ᱥᱮᱰᱳ ᱚᱱᱟ ᱯᱞᱮᱴ ᱛᱮ᱾ ᱵᱤᱥᱟᱞ ᱵᱮᱯᱟᱨ, ᱡᱚᱠᱷᱚᱱ ᱛᱚᱠᱷᱚᱱᱤᱧ ᱠᱚᱢᱲᱚ ᱫᱟᱲᱮᱭᱟᱜᱼᱟ᱾ ᱚᱱᱟ ᱚᱱᱠᱟᱱ ᱡᱚᱲᱤᱭᱚᱱ ᱫᱚ ᱥᱟᱹᱲᱤ ᱥᱟᱞᱟᱜ ᱟᱹᱰᱤ ᱠᱚ ᱞᱤᱯᱥᱴᱤᱠ ᱥᱮᱴ ᱢᱮᱱᱟᱜᱼᱟ᱾ ᱢᱟ, ᱚᱱᱟ ᱜᱟᱹᱰᱤ ᱛᱮ ᱟᱵᱚᱣᱟᱜ ᱜᱟᱹᱰᱤ ᱦᱚᱸ ᱞᱟᱲᱟᱣᱱᱟ, ᱦᱮᱸ? ᱟᱞᱟᱝ ᱡᱩᱫᱤ ᱵᱟᱭᱨᱮ ᱞᱟᱝ ᱛᱟᱦᱮᱸ ᱠᱚᱜ ᱠᱮᱭᱟ, ᱚᱴᱟᱝ ᱤᱫᱤ ᱠᱮᱞᱟᱝ ᱠᱮᱭᱟᱭ ᱛᱚ᱾ ᱵᱷᱟᱜᱮ ᱜᱮᱢ ᱧᱮᱞᱚᱜ ᱠᱟᱱᱟ᱾ ᱮᱛᱚ ᱦᱟᱥᱤᱨ ᱠᱤᱪᱷᱩᱭ ᱱᱮᱭ᱾ ᱩᱠᱩᱨ? ᱴᱷᱤᱠ ᱜᱮᱭᱟ᱾ ᱵᱟᱢ ᱧᱮᱞ ᱧᱟᱢ ᱫᱟ? ᱵᱟᱵᱟ, ᱞᱟᱜᱟᱣ ᱢᱮ, ᱞᱟᱜᱟᱣ ᱢᱮ, ᱞᱟᱜᱟᱣ ᱢᱮ᱾ ᱛᱚ ᱦᱩᱭᱮᱱᱟ, ᱟᱨ ᱱᱤᱛᱚᱜ ᱫᱚ ᱟᱫᱚᱞᱮ ᱪᱟᱞᱟᱜᱼᱟ᱾ ᱛᱚ ᱪᱚᱞᱚ ᱮᱠᱟᱞᱛᱮ ᱮᱫᱤ ᱟᱨᱚ ᱪᱟ ᱵᱚᱱ ᱧᱩᱭᱟ᱾ ᱚ, ᱴᱷᱤᱠ ᱜᱮᱭᱟ᱾ ᱚᱱᱟᱛᱮ ᱛᱤᱸᱜᱩ ᱠᱟᱱᱟᱞᱮ᱾ ᱟᱫᱚ ᱞᱟᱹᱭᱫᱟᱹᱧ, ᱪᱤᱠᱮᱱ ᱯᱚᱠᱚᱲᱟ ᱦᱩᱭᱩᱜ ᱠᱟᱱᱟ 10 ᱴᱟᱠᱟ ᱯᱤᱥ, ᱟᱨ ᱢᱤᱫᱴᱮᱱ ᱯᱩᱨᱟᱹ ᱰᱤᱢ, ᱚᱱᱟ ᱰᱤᱢᱮᱨ ᱤᱭᱟᱹ ᱡᱟᱦᱟᱸ, ᱚᱱᱟ ᱦᱩᱭᱩᱜ ᱠᱟᱱᱟ 20 ᱴᱟᱠᱟ᱾ ᱪᱤᱠᱮᱱ ᱯᱚᱠᱚᱲᱟ ᱜᱮ ᱛᱚ᱾ 10 ᱴᱟᱠᱟ ᱛᱤᱱᱟᱹᱜ ᱯᱮᱭᱟᱧ ᱦᱟᱛᱟᱣᱟ? ᱠᱟᱹᱴᱤᱡ ᱠᱟᱹᱴᱤᱡ ᱜᱮᱭᱟ, ᱮᱭ ᱪᱷᱳᱴᱳ ᱪᱷᱳᱴᱳ᱾ ᱟᱨ ᱪᱮᱫ ᱢᱮᱱᱟᱜᱼᱟ? ᱟᱨ ᱵᱷᱮᱡᱽ ᱦᱮᱱᱟᱜᱼᱟ, ᱵᱷᱮᱡᱽ ᱯᱚᱠᱚᱲᱟ ᱢᱮᱱᱟᱜᱼᱟ, ᱵᱷᱮᱡᱽ ᱟᱨ ᱵᱷᱮᱡᱽ ᱪᱚᱯ ᱢᱮᱱᱟᱜᱼᱟ᱾ ᱢᱳᱢᱳ? ᱦᱮᱸ? ᱢᱳᱢᱳ? ᱢᱳᱢᱳ ᱫᱚ ᱵᱟᱹᱧ ᱵᱟᱲᱟᱭᱟ, ᱢᱳᱢᱳ ᱢᱮᱱᱟᱜᱼᱟ ᱡᱟᱹᱱᱤᱡ ᱠᱷᱟᱱ ᱫᱚ, ᱚᱱᱟ ᱫᱚ ᱵᱟᱹᱧ ᱤᱭᱟᱹ ᱞᱮᱫᱟ᱾ ᱠᱩᱞᱤ ᱟᱹᱜᱩᱭᱟᱹᱧ᱾ ᱮᱢ, ᱡᱟᱦᱟᱱᱟᱜ ᱜᱮ ᱦᱟᱛᱟᱣ᱾ ᱪᱟᱢ ᱧᱩ ᱦᱟᱛᱟᱲᱟ, ᱪᱟ ᱤᱱᱟᱹ ᱛᱮᱧ ᱠᱩᱞᱤ ᱵᱟᱲᱟᱭᱟ᱾ ᱵᱟᱝ, ᱚᱱᱟ ᱤᱭᱟᱹ ᱠᱟᱛᱮ ᱪᱟ ᱧᱩ᱾ ᱳᱠᱮ᱾ ᱪᱮᱫ ᱮᱢ ᱡᱚᱢᱟ? ᱦᱮᱸ᱾ ᱮᱜᱽ ᱪᱚᱯ ᱞᱮ ᱡᱚᱢ ᱮᱫᱟ ᱟᱨ ᱫᱮᱠᱷᱤ ᱦᱟᱸᱜ ᱪᱟ ᱠᱚ ᱧᱩᱭ ᱵᱟᱲᱟ ᱦᱩᱭᱩᱜᱼᱟ᱾ प्लेट को साढ़े 3 किलो लो। और चाउमीन? आ जाओ। नहीं, चाउमीन नहीं। ले जाओ, 3.5 के 10 भी ले लो। जल्दी जब ले रहे हो, दिक्कत नहीं। ᱛᱚᱨᱟ ᱡᱚᱢ ᱵᱟᱨᱭᱟ ᱜᱟᱱ ᱡᱤᱱᱤᱥᱮᱢ ᱡᱚᱢᱟ, ᱚᱱᱟ ᱞᱟᱹᱜᱤᱫ ᱟᱨᱚ ᱵᱷᱤᱰᱤᱭᱳ ᱵᱟᱲᱟᱭ᱾ ᱵᱟᱝ ᱠᱟᱠᱩ? ᱟᱪᱪᱷᱟ, ᱛᱚ ᱵᱮᱝᱜᱟᱭ ᱨᱮ ᱦᱮᱡ ᱠᱟᱛᱮ ᱞᱮ ᱫᱩᱲᱩᱵ ᱠᱟᱱᱟᱞᱮ ᱟᱨ ᱮᱠᱪᱩᱭᱮᱞᱤ ᱢᱤᱫᱴᱮᱱ ᱜᱷᱚᱴᱚᱱᱟ ᱜᱷᱚᱴᱟᱣ ᱠᱟᱱᱟ᱾ ᱜᱷᱚᱴᱚᱱᱟ ᱫᱚ ᱦᱩᱭᱩᱜ ᱠᱟᱱᱟ ᱡᱮ ᱫᱤᱫᱤ ᱫᱚ ᱵᱟᱲᱟᱭ ᱛᱟᱦᱮᱸᱜ ᱡᱮ ᱢᱟᱱᱮ 3 ᱜᱷᱚᱱᱴᱟ ᱨᱮᱱᱟᱜ ᱯᱨᱳᱜᱨᱟᱢ, ᱢᱟᱱᱮ ᱥᱟᱨᱟ ᱧᱤᱫᱟᱹ ᱫᱚ ᱵᱟᱝ ᱠᱟᱱᱟ᱾ ᱟᱨ ᱱᱚᱰᱮ ᱦᱮᱡ ᱠᱟᱛᱮ ᱞᱮ ᱵᱩᱡᱽ ᱮᱫᱟ ᱡᱮ ᱥᱟᱨᱟ ᱧᱤᱫᱟᱹ ᱨᱮᱱᱟᱜ ᱯᱨᱳᱜᱨᱟᱢ ᱠᱟᱱᱟ, 1ᱴᱟ ᱠᱷᱚᱱ ᱮᱦᱚᱵᱟ᱾ ᱟᱨ ᱱᱤᱛᱚᱜ ᱵᱟᱡᱟᱜ ᱠᱟᱱᱟ ᱥᱟᱨᱟ ᱱᱟᱭᱤᱴ ᱫᱚ 3 ᱜᱷᱚᱱᱴᱟ ᱜᱮ, ᱠᱤᱱᱛᱩ 1:30ᱴᱟ ᱠᱷᱚᱱ ᱮᱦᱚᱵᱟ, ᱠᱳᱱᱳ ᱢᱟᱱᱮ ᱦᱚᱭ? ᱚ, ᱢᱟᱱᱮ 3 ᱜᱷᱚᱱᱴᱟ ᱨᱮᱱᱟᱜ ᱯᱨᱳᱜᱨᱟᱢ ᱠᱟᱱ ᱜᱮᱭᱟ, ᱠᱤᱱᱛᱩ 1:30ᱴᱟ ᱠᱷᱚᱱ ᱮᱦᱚᱵᱚᱜᱼᱟ᱾ ᱛᱚ ᱢᱟᱱᱮ ᱥᱟᱨᱟ ᱧᱤᱫᱟᱹ ᱫᱚ ᱵᱟᱝ ᱦᱩᱭᱩᱜᱼᱟ, ᱠᱤᱱᱛᱩ ᱟᱞᱮ ᱞᱮ ᱦᱮᱡ ᱠᱟᱱᱟᱞᱮ ᱱᱤᱛᱚᱜ 7ᱴᱟ 1 ᱵᱟᱡᱟᱜ ᱠᱟᱱᱟ᱾ ᱛᱚ ᱱᱚᱜᱼᱚᱭ 7ᱴᱟ 1, ᱟᱨ ᱱᱤᱛᱚᱜ ᱱᱚᱰᱮ ᱞᱮ ᱦᱮᱡ ᱠᱟᱛᱮ ᱞᱮ ᱫᱩᱲᱩᱵ ᱠᱟᱱᱟᱞᱮ, ᱢᱟᱱᱮ ᱡᱟ ᱛᱟ ᱚᱵᱚᱥᱛᱷᱟ᱾ ᱱᱤᱛᱚᱜ 7ᱴᱟ 1 ᱠᱷᱚᱱᱟᱜ ᱱᱤᱛᱚᱜ 1ᱴᱟ 1:30ᱴᱟ ᱦᱟᱹᱵᱤᱡ ᱱᱚᱰᱮ ᱫᱩᱲᱩᱵ ᱠᱚ ᱞᱟᱜᱟᱜᱼᱟ᱾ ᱛᱚ ᱢᱤᱫᱴᱟᱝ ᱪᱮᱫ ᱤᱧ ᱞᱟᱹᱭᱟ, ᱮᱠᱴᱩ ᱵᱳᱨᱤᱝ ᱵᱮᱯᱟᱨ ᱢᱟ ᱦᱩᱭ ᱵᱚᱴᱮ ᱜᱮ᱾ ᱛᱚ ᱡᱟᱠ ᱜᱮ, ᱪᱚᱞᱚ ᱠᱟᱹᱴᱤᱡ ᱱᱚᱰᱮ ᱨᱮᱥᱴ ᱜᱮ ᱦᱟᱛᱟᱣ ᱦᱩᱭ ᱞᱮᱜᱮ᱾ ᱛᱮᱸᱜᱳ ᱯᱚᱨᱮ ᱱᱤᱛᱚᱜ ᱟᱞᱮ ᱞᱮ ᱪᱟᱞᱟᱜ ᱠᱟᱱᱟ ᱯᱮᱴᱨᱳᱞ ᱯᱟᱢᱯ᱾ ᱮ ᱫᱤ, ᱯᱮᱴᱨᱳᱞ ᱯᱟᱢᱯ ᱵᱚᱱ ᱪᱟᱞᱟᱜ ᱠᱟᱱᱟ ᱵᱟᱝ ᱥᱮ? ᱚ, ᱯᱮᱴᱨᱳᱞ ᱯᱟᱢᱯ ᱜᱮᱞᱮ ᱪᱟᱞᱟᱜ ᱠᱟᱱᱟ᱾ ᱛᱚ ᱡᱟᱠ ᱜᱮ, ᱪᱟᱞᱟᱜ ᱠᱟᱱᱟᱞᱮ, ᱪᱟᱞᱟᱜ ᱠᱟᱱᱟᱞᱮ, ᱮᱠᱷᱚᱱᱳ ᱯᱮᱴᱨᱳᱞ ᱯᱟᱢᱯ ᱟᱹᱣᱨᱤ ᱞᱮ ᱧᱟᱢᱟ᱾ ᱡᱟᱦᱟᱸ ᱨᱮ ᱯᱮᱴᱨᱳᱞ ᱯᱟᱢᱯ ᱛᱟᱦᱮᱸ ᱠᱟᱱᱟ, ᱚᱱᱛᱮ ᱞᱮ ᱵᱟᱹᱜᱤ ᱦᱚᱴᱚ ᱠᱟᱫᱟ ᱛᱟᱭᱚᱢ ᱥᱮᱫ᱾ ᱢᱟᱱᱮ ᱟᱹᱰᱤ ᱫᱩᱠᱠᱷᱚᱡᱚᱱᱚᱠ ᱵᱮᱯᱟᱨ, ᱢᱟᱱᱮ ᱮᱛᱚ ᱵᱚᱠᱟ ᱦᱚᱲ ᱤᱧ ᱫᱚ᱾ ᱟᱥᱚᱞᱮ ᱵᱟᱝ ᱵᱩᱡᱩᱜ ᱠᱟᱱᱟ᱾ ᱚᱸᱰᱮ ᱢᱤᱫᱴᱮᱱ ᱯᱮᱴᱨᱳᱞ ᱯᱟᱢᱯ, ᱢᱟᱱᱮ ᱢᱮᱯ ᱨᱮᱫᱚ ᱞᱮ ᱧᱮᱞ ᱠᱮᱫᱟ ᱯᱮᱴᱨᱳᱞ ᱯᱟᱢᱯ ᱢᱮᱱᱟᱜᱼᱟ, ᱠᱤᱱᱛᱩ ᱦᱤᱡᱩᱜ ᱦᱚᱨ ᱨᱮ ᱠᱳᱱᱳ ᱯᱮᱴᱨᱳᱞ ᱯᱟᱢᱯ ᱵᱟᱞᱮ ᱧᱟᱢ ᱞᱮᱫᱟ᱾ ᱟᱨ ᱟᱨ ᱫᱤᱫᱤ ᱫᱚ ᱮᱱᱟᱱ ᱠᱷᱚᱱᱮ ᱫᱷᱩᱨᱟᱹᱣ ᱠᱟᱱᱟ ᱜᱚᱞᱯᱚ᱾ ᱮᱠᱫᱚᱢ ᱚᱠᱚᱭ ᱜᱤᱫᱽᱨᱟᱹ ᱥᱟᱞᱟᱜ ᱡᱮ ᱜᱚᱞᱯᱚᱭᱮᱫᱟ, ᱡᱟ ᱜᱚᱞᱯᱚᱭᱮᱫᱟ ᱥᱮ, ᱡᱩᱫᱤ ᱯᱷᱳᱱ ᱨᱮ ᱫᱤᱭᱮ ᱵᱟ ᱪᱟᱨᱡᱽ ᱪᱟᱵᱟᱭᱟ, ᱟᱫᱚ ᱪᱟᱨᱡᱽ ᱯᱷᱳᱱ ᱞᱟᱹᱜᱤᱫ, ᱢᱟᱱᱮ ᱯᱷᱳᱱ ᱞᱟᱹᱜᱤᱫ ᱯᱷᱳᱱ ᱦᱚᱸ ᱵᱟᱹᱧ ᱮᱢᱟᱭᱟ ᱟᱨ ᱪᱟᱨᱡᱽ ᱦᱚᱸ ᱵᱟᱹᱧ ᱪᱟᱨᱡᱽ ᱦᱚᱪᱚ ᱟᱭᱟ᱾ ᱴᱷᱤᱠ ᱜᱮᱭᱟ? ᱛᱚ ᱡᱟᱜᱮ, ᱟᱹᱞᱤᱧ ᱫᱚ ᱜᱟᱹᱰᱤ ᱠᱷᱚᱱᱟᱜ ᱞᱤᱧ ᱟᱬᱜᱚ ᱠᱟᱱᱟ᱾ ᱡᱚᱢ ᱠᱟᱫᱟᱞᱤᱧ, ᱡᱚᱛᱚ ᱠᱤᱪᱷᱩ ᱦᱩᱭ ᱠᱟᱱᱟ᱾ ᱠᱤᱪᱷᱩ ᱟᱫᱚ ᱞᱟᱹᱭ ᱛᱮᱱᱟᱜ ᱵᱟᱹᱱᱩᱜᱼᱟ᱾ ᱢᱤᱫᱴᱮᱱ ᱚᱲᱟᱜ ᱨᱮᱞᱤᱧ ᱦᱮᱡ ᱠᱟᱱᱟ, ᱯᱮᱲᱟ ᱚᱲᱟᱜ ᱨᱮ᱾ ᱛᱚ ᱦᱮᱡ ᱠᱟᱛᱮ ᱟᱫᱚ ᱱᱚᱰᱮ ᱛᱷᱚᱲᱟ ᱯᱷᱨᱮᱥ ᱵᱟᱲᱟ ᱦᱩᱭᱩᱜ ᱠᱟᱱᱟ, ᱳᱭ ᱴᱩᱠᱩ ᱜᱮ᱾ ᱟᱨ ᱱᱚᱰᱮ ᱠᱷᱚᱱᱟᱜ ᱦᱟᱸᱜ ᱮᱠᱫᱚᱢ ᱯᱨᱳᱜᱨᱟᱢ ᱥᱯᱚᱴ ᱨᱮ ᱪᱟᱞᱟᱜ ᱦᱩᱭᱩᱜᱼᱟ᱾ ᱟᱨ ᱳᱭ ᱫᱤᱫᱤ ᱫᱚ ᱢᱤᱫᱴᱟᱝ ᱠᱩᱞᱟᱹᱭᱮ ᱯᱟᱸᱡᱟᱭᱮ ᱠᱟᱱᱟ, ᱠᱩᱞᱟᱹᱭ ᱦᱚᱯᱚᱱ᱾ ᱱᱤᱠᱟᱹ ᱢᱮᱫ ᱪᱟᱠᱟ ᱡᱷᱤᱞᱚᱜ ᱠᱟᱱ ᱛᱟᱭᱟ᱾ Oh my God. ᱪᱚᱞᱚ, ᱟᱹᱞᱤᱧ ᱫᱚ ᱪᱟ ᱟᱹᱞᱤᱧ ᱠᱟᱱᱟ ᱠᱚ, ᱟᱫᱚ ᱪᱟ ᱞᱤᱧ ᱧᱩᱭᱟ᱾ ᱳᱭ ᱪᱟ ᱠᱷᱳᱨ, ᱟᱹᱰᱤ ᱨᱚᱠᱚᱢ ᱠᱷᱳᱨ ᱧᱮᱞ ᱠᱟᱱᱟ, ᱛᱤᱨᱚᱝ, ᱜᱩᱴᱠᱟ ᱠᱷᱳᱨ, ᱵᱤᱲᱤ ᱠᱷᱳᱨ, ᱪᱟ ᱠᱷᱳᱨ᱾ ᱥᱤᱧ ᱧᱤᱫᱟᱹ ᱧᱩᱭ ᱢᱮ, ᱫᱟᱠᱟ ᱫᱚ ᱵᱟᱝ᱾ ᱵᱟᱝ, ᱵᱟᱝ, ᱪᱟ ᱧᱩ ᱞᱮᱠᱷᱟᱱ ᱫᱚ ᱢᱟᱱᱮ ᱩᱱᱟᱹᱜ ᱵᱟᱭ ᱨᱮᱸᱜᱮᱡ ᱜᱮᱭᱟ᱾ ᱛᱚ ᱡᱟᱠ ᱜᱮ, ᱡᱟᱠ ᱜᱮ, ᱥᱮᱴᱮᱨ ᱠᱟᱫᱟᱞᱮ ᱱᱚᱰᱮ ᱟᱨ ᱯᱨᱳᱜᱨᱟᱢ ᱫᱚ ᱮᱦᱚᱵ ᱟᱠᱟᱱᱟ᱾ ᱛᱚ ᱠᱟᱠᱩ ᱛᱟᱹᱞᱤᱧ ᱫᱚ, ᱟᱹᱞᱤᱧ ᱫᱚ ᱫᱟᱬᱟᱱ ᱞᱤᱧ ᱪᱟᱞᱟᱜ ᱞᱟᱹᱜᱤᱫ, ᱫᱤᱫᱤ ᱫᱚ ᱜᱟᱹᱰᱤ ᱨᱮᱜᱮ ᱛᱟᱦᱮᱱᱟᱭ᱾ ᱫᱤᱫᱤᱧ ᱧᱟᱢ ᱠᱟᱫᱮᱭᱟ᱾ ᱫᱤᱫᱤ ᱥᱮ ᱵᱟᱹᱦᱩ ᱢᱟᱹᱭ? ᱡᱟᱦᱟᱸᱴᱟᱜ ᱜᱮ, ᱡᱟᱦᱟᱸᱴᱟᱜ ᱜᱮ ᱫᱤᱫᱤᱭᱟᱜ᱾ ᱤᱧ ᱫᱚ ᱵᱟᱹᱦᱩ ᱜᱮ ᱰᱷᱮᱨ ᱠᱚᱢᱯᱷᱚᱨᱴᱮᱵᱚᱞ ᱤᱧ ᱟᱹᱭᱠᱟᱹᱣ ᱮᱫᱟ ᱠᱤᱱᱛᱩ᱾ ᱡᱟᱦᱟᱸᱴᱟᱜ ᱜᱮ᱾ ᱦᱳᱭ, ᱟᱨ ᱱᱟᱯᱟᱭ ᱵᱟᱲᱟ ᱜᱮ? ᱦᱮᱸ, ᱮᱠᱫᱚᱢ᱾ ᱟᱢ? ᱤᱧ ᱦᱚᱸ᱾ ᱟᱯᱮ ᱪᱮᱫ ᱞᱮᱠᱟ ᱢᱮᱱᱟᱜ ᱯᱮᱭᱟ? ᱞᱟᱹᱭᱟ ᱯᱮ ᱠᱚᱢᱮᱱᱴ ᱨᱮ ᱠᱤᱱᱛᱩ᱾ ᱚᱵᱚᱥᱥᱳᱭ᱾ ᱤᱧ ᱦᱟᱸᱜ ᱤᱧ ᱦᱟᱱᱛᱮ ᱯᱟᱨᱥᱮᱞ ᱜᱚᱫ ᱠᱟᱜᱼᱟ ᱦᱟᱸᱜ᱾ ᱟᱯᱮ ᱫᱚ ᱞᱟᱹᱭ ᱛᱮ ᱞᱟᱹᱭ ᱯᱮ᱾ ᱛᱚ ᱡᱟᱠ ᱜᱮ, ᱟᱹᱰᱤ ᱟᱭᱢᱟ ᱥᱟᱨᱦᱟᱣ᱾ ᱤᱧᱟᱹᱜ ᱨᱮᱫᱚ ᱱᱤᱭᱟᱹ ᱟᱢ ᱫᱚ ᱯᱳᱭᱞᱳ ᱜᱮ᱾ ᱡᱟᱠ ᱜᱮ, ᱮᱠᱷᱚᱱᱤᱧ ᱦᱚᱯᱚᱱ ᱦᱚᱯᱚᱱ ᱜᱮᱭᱟ ᱛᱚ, ᱚᱱᱟ ᱦᱚᱛᱮᱡ ᱛᱮ ᱥᱟᱦᱚᱥ ᱵᱟᱹᱧ ᱟᱹᱭᱠᱟᱹᱣᱟ᱾ ᱱᱤᱱ ᱴᱩᱠᱩᱡ, ᱱᱤᱱ ᱴᱩᱠᱩᱡ᱾ ᱚᱱᱟ ᱛᱮᱫᱚ ᱥᱟᱦᱚᱥ ᱵᱟᱹᱧ ᱟᱹᱭᱠᱟᱹᱣ ᱠᱟᱫᱟ᱾ ᱛᱚ ᱡᱟᱠ ᱜᱮ, ᱚᱲᱟᱜ ᱯᱮ ᱪᱟᱞᱟᱜᱼᱟ ᱱᱤᱛᱚᱜ ᱫᱚ? ᱦᱮᱸ, ᱚᱲᱟᱜ ᱞᱮ ᱪᱟᱞᱟᱜᱼᱟ᱾ ᱟᱯᱮ ᱫᱚ ᱚᱲᱟᱜ ᱯᱮ ᱪᱟᱞᱟᱜᱼᱟ ᱛᱚ? ᱫᱤᱫᱤᱭᱟᱜ ᱜᱟᱯᱟ ᱯᱨᱳᱜᱨᱟᱢ ᱢᱮᱱᱟᱜ ᱛᱟᱭᱟ᱾ ᱚ, ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱵᱮᱢᱟᱱᱤᱠ ᱫᱟ ᱛᱟᱠᱚᱧ ᱯᱟᱸᱡᱟ ᱞᱮᱜᱮ᱾ ᱦᱮᱸ, ᱦᱮᱸ᱾ ᱛᱚ ᱪᱚᱞᱚ, ᱴᱟᱴᱟ᱾ ᱱᱤᱛᱚᱜ ᱜᱮ ᱨᱚᱲᱟᱜ ᱢᱮ᱾ ᱯᱨᱳᱜᱨᱟᱢ ᱞᱮ ᱪᱟᱵᱟ ᱠᱮᱫᱟ᱾ ᱦᱮᱸ᱾ ᱟᱨ ᱛᱮᱦᱮᱧ ᱫᱚ ᱪᱮᱫ ᱠᱚ ᱞᱟᱹᱭᱟ, ᱚᱠᱟ ᱡᱟᱭᱜᱟ ᱨᱮ ᱢᱮᱱᱟᱜ ᱞᱮᱭᱟ, ᱟᱯᱮ ᱫᱚ ᱧᱩᱛᱩᱢ ᱠᱷᱟᱹᱞᱤᱧ ᱦᱤᱲᱤᱧᱮᱜᱼᱟ᱾ ᱟᱨ ᱱᱚᱛᱮ ᱢᱟᱹᱭ ᱦᱮᱡ ᱠᱟᱱᱟᱭ, ᱞᱟᱹᱭ ᱠᱟᱱᱟ, "ᱢᱟ ᱫᱟ ᱨᱚᱲᱟᱜ ᱢᱮ", ᱟᱫᱚᱧ ᱨᱚᱲ ᱟᱛᱟᱭ ᱠᱟᱱᱟ, ᱨᱚᱲ, ᱨᱚᱲ᱾ ᱨᱚᱲ ᱟᱛᱟᱭ ᱢᱮ ᱫᱚ ᱵᱟᱝ, ᱱᱟᱣᱟ ᱜᱮ ᱤᱧ ᱵᱟᱹᱧ ᱨᱚᱲ ᱫᱟᱲᱮᱭᱟᱜ ᱠᱟᱱᱟ, ᱚᱱᱟ ᱦᱚᱛᱮᱡ ᱛᱤᱧ ᱢᱮᱛᱟᱢ ᱠᱟᱱᱟ᱾ ᱦᱳᱭ ᱛᱚ᱾ ᱟᱫᱚ ᱥᱟᱱᱟᱢ ᱠᱚᱜᱮ ᱡᱚᱦᱟᱨ, ᱤᱧ ᱯᱟᱦᱴᱟ ᱥᱮᱫ ᱠᱷᱚᱱ, ᱱᱚᱣᱟ ᱟᱞᱮ ᱢᱟᱹᱭᱟᱜ ᱪᱮᱱᱮᱞ ᱨᱮ, ᱪᱮᱫ ᱞᱩᱵᱟᱹᱭ ᱵᱟᱦᱟ, ᱞᱩᱵᱟᱹᱭ ᱵᱟᱦᱟ᱾ ᱟᱨ ᱤᱧ ᱫᱚ ᱯᱷᱟᱥᱴ ᱴᱟᱭᱤᱢ ᱤᱧ ᱦᱤᱡᱩᱜ ᱠᱟᱱᱟ ᱦᱟᱸᱜ ᱢᱟᱹᱭᱟᱜ ᱪᱮᱱᱮᱞ ᱨᱮ, ᱡᱟᱹᱱᱤᱡ ᱪᱚ ᱧᱮᱞᱟ ᱵᱟᱝ᱾ ᱞᱟᱡᱟᱣ ᱛᱚ ᱵᱟᱹᱧ ᱟᱹᱜᱩ ᱫᱟᱲᱮ ᱟᱠᱟᱫ ᱢᱮᱭᱟ, ᱢᱟᱱᱮ ᱟᱢ ᱫᱚ ᱢᱟᱨᱟᱝ ᱦᱚᱲ ᱥᱮ ᱟᱨ ᱤᱧ ᱫᱚ ᱦᱩᱰᱤᱧ ᱜᱮᱭᱟ, ᱚᱱᱟ ᱦᱚᱛᱮᱡ ᱛᱮ᱾ ᱵᱟᱝ, ᱥᱚᱢᱟᱱ ᱥᱚᱢᱟᱱ ᱜᱮ᱾ ᱵᱟᱝᱟ᱾ ᱟᱹᱰᱤ ᱵᱮᱥ ᱵᱩᱡᱷᱟᱹᱣ ᱮᱱᱟ᱾ ᱟᱹᱰᱤ ᱫᱤᱱ ᱯᱚᱨ ᱞᱮ ᱧᱟᱯᱟᱢ ᱮᱱᱟ ᱢᱟᱹᱭ ᱛᱟᱞᱮ, ᱱᱚᱰᱮ ᱞᱮ ᱯᱨᱳᱜᱨᱟᱢ ᱠᱮᱜᱼᱟ ᱦᱟᱸᱜ᱾ ᱟᱫᱚ ᱱᱤᱛᱚᱜ 3ᱴᱮ ᱜᱟᱱ ᱵᱟᱡᱟᱜ ᱠᱟᱱᱟ ᱦᱟᱸᱜ, ᱯᱨᱳᱜᱨᱟᱢ ᱞᱮ ᱢᱩᱪᱟᱹᱫ ᱠᱮᱫᱟ᱾ ᱪᱚᱞᱚ, ᱤᱧ ᱫᱚ ᱜᱩᱪᱷᱟᱹ ᱜᱩᱪᱷᱟᱹ ᱛᱮᱜᱤᱧ ᱨᱚᱲ ᱟᱯᱮ ᱠᱟᱱᱟ᱾ ᱟᱨ ᱢᱟᱹᱭ ᱛᱟᱹᱠᱤᱱ ᱚᱲᱟᱜ ᱠᱤᱱ ᱪᱟᱞᱟᱜᱼᱟ ᱡᱟᱹᱱᱤᱡ᱾ ᱟᱨ ᱡᱚᱛᱚ ᱠᱷᱚᱱ ᱢᱟᱨᱟᱝ ᱠᱟᱛᱷᱟ, ᱟᱨ ᱢᱟᱹᱭ ᱥᱟᱯᱳᱨᱴ ᱛᱟᱵᱚᱱ ᱯᱮ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱛᱟᱵᱚᱱ ᱯᱮ᱾ ᱪᱮᱱᱮᱞ ᱫᱚ ᱱᱤᱦᱟᱹᱛᱤ ᱥᱟᱵᱥᱠᱨᱟᱭᱤᱵ ᱠᱟᱜ ᱯᱮ, ᱡᱚᱛᱚ ᱦᱚᱲ ᱜᱮ ᱥᱟᱯᱳᱨᱴ ᱫᱚᱨᱠᱟᱨ ᱠᱟᱱᱟ᱾ ᱟᱨ ᱱᱟᱣᱟ ᱱᱟᱣᱟ ᱵᱷᱤᱰᱤᱭᱳ ᱠᱚ ᱦᱟᱸᱜ, ᱵᱷᱟᱜᱤ ᱵᱷᱟᱜᱤ ᱵᱷᱤᱰᱤᱭᱳ ᱠᱚ ᱦᱤᱡᱩᱜᱼᱟ ᱟᱭᱟᱜ ᱪᱮᱱᱮᱞ ᱨᱮ, ᱧᱮᱞ ᱛᱟᱵᱚᱱ ᱯᱮ᱾ ᱟᱨ ᱤᱧᱟᱹᱜ ᱪᱮᱱᱮᱞ ᱦᱚᱸ ᱥᱟᱯᱳᱨᱴ ᱠᱟᱜ ᱯᱮ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱫᱟ ᱤᱧᱟᱹᱜ ᱪᱮᱱᱮᱞ, ᱩᱱᱠᱩ ᱦᱚᱸ ᱥᱟᱵᱥᱠᱨᱟᱭᱤᱵ ᱯᱮ᱾ ᱟᱨ ᱤᱧᱟᱹᱜ ᱢᱤᱫᱴᱟᱝ ᱠᱟᱛᱷᱟ ᱢᱮᱱᱟᱜᱼᱟ ᱟᱢ ᱥᱟᱞᱟᱜ, ᱢᱟᱱᱮ ᱥᱮᱭᱟᱨ ᱥᱟᱱᱟ ᱠᱟᱫᱤᱧᱟ ᱫᱟ᱾ ᱤᱧ ᱡᱚᱠᱷᱚᱱ ᱯᱷᱟᱨᱥᱴ ᱵᱷᱞᱚᱜ ᱤᱧ ᱮᱦᱚᱵ ᱠᱟᱫᱟ, ᱫᱟᱫᱟ ᱧᱮᱞ ᱛᱮᱜᱮ, ᱢᱟᱱᱮ ᱢᱤᱫ ᱠᱟᱛᱷᱟ ᱞᱟᱹᱭ ᱛᱮᱫᱚ ᱫᱟᱫᱟ ᱜᱮ ᱤᱧ ᱨᱮᱱ, ᱪᱮᱫ ᱤᱧ ᱞᱟᱹᱭᱟ? ᱟᱢ ᱜᱮᱢ ᱵᱟᱲᱟᱭᱟ᱾ ᱤᱢᱯᱨᱮᱥᱚᱱ ᱠᱟᱱ ᱛᱤᱧᱟᱭ᱾ ᱟᱪᱪᱷᱟ, ᱟᱪᱪᱷᱟ, ᱟᱪᱪᱷᱟ᱾ ᱟᱨ ᱪᱮᱫ ᱤᱧ ᱞᱟᱹᱭᱟ? ᱵᱟᱭ ᱞᱟᱹᱭ ᱫᱟᱲᱮᱭᱟᱜ ᱠᱟᱱᱟ᱾ ᱠᱩᱥᱤᱭᱟᱭ᱾ ᱚᱱᱟᱜᱮ, ᱟᱨ ᱚᱱᱟᱜᱮ ᱟᱹᱰᱤ ᱫᱤᱱ ᱠᱷᱚᱱᱟᱜ ᱞᱟᱹᱭ ᱥᱟᱱᱟ ᱠᱟᱫᱤᱧ ᱛᱟᱦᱮᱸᱫ, ᱛᱮᱦᱮᱧ ᱢᱩᱪᱟᱹᱫ ᱨᱤᱧ ᱞᱟᱹᱭ ᱫᱟᱲᱮ ᱠᱟᱫᱟ᱾ ᱛᱚ thank you. ᱟᱭᱢᱟ ᱟᱭᱢᱟ ᱥᱟᱨᱦᱟᱣ᱾ ᱟᱨ ᱯᱨᱚᱪᱩᱨ ᱦᱮᱞᱯ ᱠᱟᱫᱤᱧᱟ, ᱯᱨᱚᱪᱩᱨ ᱦᱮᱞᱯ ᱠᱟᱫᱤᱧᱟ, ᱟᱨ ᱱᱤᱛᱚᱜ ᱦᱚᱸ ᱢᱟᱱᱮ ᱦᱮᱞᱯ ᱤᱫᱤᱧ ᱠᱟᱱ ᱜᱮᱭᱟᱭ᱾ ᱟᱨ ᱡᱟᱦᱟᱱᱟᱜ ᱜᱮ ᱦᱩᱭ ᱠᱟᱱᱟ, ᱱᱩᱭ ᱴᱷᱮᱡ ᱜᱤᱧ ᱪᱟᱞᱟᱣ ᱠᱟᱱᱟ᱾ ᱛᱚ ᱫᱚᱢᱮ ᱵᱷᱟᱜᱮᱭᱟᱭ᱾ ᱡᱟᱦᱟᱸᱭ ᱠᱚ ᱵᱷᱤᱰᱤᱭᱳ, ᱢᱟᱱᱮ, ᱟᱸᱡᱚᱢ ᱠᱮᱫᱟ ᱯᱮ ᱡᱮ ᱵᱟᱹᱦᱩ ᱢᱮᱱᱟᱭ ᱛᱟᱭᱟ, ᱢᱟᱱᱮ ᱵᱚᱫᱤ ᱢᱮᱱᱟᱭᱟ, ᱛᱚ ᱵᱟᱯᱮ ᱧᱮᱞ ᱫᱟ, ᱧᱮᱞ ᱯᱮ᱾ ᱥᱚᱵ ᱛᱷᱮᱠᱮ, ᱦᱮᱸ, ᱫᱩᱠ ᱨᱮᱱᱟᱜ ᱠᱟᱛᱷᱟ ᱠᱟᱹᱴᱤᱡ ᱥᱮᱭᱟᱨ ᱞᱮᱜᱮ, ᱟᱭᱟᱜ ᱵᱞᱚᱜ ᱛᱟᱞᱟ ᱨᱮᱜᱮ᱾ ᱟᱡᱨᱮᱱ ᱢᱤᱫ ᱟᱢᱫᱟ ᱜᱟᱛᱮ ᱠᱩᱲᱤ ᱠᱚ ᱛᱟᱦᱮᱸ ᱠᱟᱱᱟ, ᱤᱧ ᱫᱚ ᱫᱚᱢᱮ ᱠᱚ ᱠᱩᱥᱤᱭᱟᱹᱧ ᱛᱟᱦᱮᱸᱫ, ᱛᱚᱠᱷᱚᱱ ᱫᱚ ᱵᱟᱠᱚ ᱵᱟᱲᱟᱭ ᱠᱮᱭᱟ ᱤᱧ ᱨᱮᱱ ᱵᱟᱹᱦᱩ ᱢᱮᱱᱟᱭᱟ᱾ ᱛᱚ ᱡᱚᱠᱷᱚᱱ ᱵᱟᱹᱦᱩ ᱚᱧᱡᱚᱞᱤ ᱵᱷᱤᱰᱤᱭᱳ ᱨᱤᱧ ᱟᱹᱜᱩ ᱠᱮᱫᱮᱭᱟ, ᱢᱟᱱᱮ ᱤᱧ ᱵᱟᱹᱦᱩ, ᱛᱟᱨᱯᱚᱨᱮ ᱠᱷᱚᱱ ᱩᱱᱤ ᱨᱮᱱ ᱢᱤᱫᱴᱮᱱ ᱜᱟᱛᱮ ᱠᱩᱲᱤ ᱦᱚᱸ ᱤᱧᱟᱹᱜ ᱵᱷᱤᱰᱤᱭᱳ ᱵᱟᱠᱚ ᱧᱮᱞ ᱠᱮᱭᱟ, ᱟᱹᱰᱤ ᱫᱩᱠ᱾ ᱵᱷᱤᱭᱩ ᱦᱚᱸ ᱠᱚᱢ ᱠᱟᱱ ᱛᱤᱧᱟ ᱵᱷᱤᱰᱤᱭᱳ ᱨᱮ᱾ ᱟᱹᱰᱤ ᱫᱩᱠ᱾ ᱟᱪᱪᱷᱟ, ᱟᱢᱟᱜ ᱵᱞᱚᱜ, ᱢᱟᱱᱮ ᱟᱢᱨᱮᱱ ᱜᱟᱛᱮ ᱠᱩᱲᱤ ᱠᱚ ᱟᱢᱟᱜ ᱵᱞᱚᱜ ᱠᱚ ᱧᱮᱞ ᱜᱮᱭᱟ? ᱦᱮᱸ, ᱦᱮᱸ᱾ ᱱᱚᱣᱟ ᱵᱞᱚᱜ ᱛᱟᱞᱟᱛᱤᱧ ᱢᱮᱛᱟ ᱯᱮ ᱠᱟᱱᱟ, ᱡᱟᱦᱟᱸᱭ ᱡᱟᱦᱟᱸᱭ ᱵᱷᱤᱰᱤᱭᱳ ᱵᱟᱯᱮ ᱧᱮᱞᱮᱫ ᱛᱤᱧᱟ, ᱧᱮᱞ ᱛᱤᱧ ᱯᱮ ᱠᱤᱱᱛᱩ, ᱵᱟᱠᱷᱟᱡ ᱵᱟᱹᱦᱩᱧ ᱰᱤᱵᱳᱥᱮᱭᱟ᱾ ᱧᱮᱞ ᱛᱟᱭ, ᱵᱟᱠᱷᱟᱱ ᱥᱩᱫᱷᱩ ᱥᱩᱫᱷᱩ ᱵᱚᱫᱤ ᱟᱲᱟᱜ ᱜᱤᱰᱤ ᱠᱟᱭᱟ᱾ ᱞᱟᱹᱭᱫᱟᱹᱧ ᱵᱟᱠᱷᱟᱡ ᱵᱟᱹᱦᱩᱧ ᱰᱤᱵᱳᱥᱮᱭᱟ, ᱵᱟᱠᱷᱟᱡ ᱵᱟᱯᱮ ᱧᱮᱞᱮᱫ ᱛᱤᱧᱟ᱾ ᱛᱚ ᱪᱚᱞᱚ, ᱦᱮᱸ, ᱪᱚᱞᱚ, ᱤᱧ ᱦᱚᱸᱧ ᱜᱩᱪᱷᱟᱹᱣ ᱞᱮᱜᱮ, ᱦᱮᱸ᱾ ᱟᱨ ᱯᱚᱨᱮ ᱵᱚᱱ ᱧᱟᱯᱟᱢᱟ, ᱴᱟᱴᱟ, ᱤᱧ ᱯᱟᱦᱴᱟ ᱥᱮᱫ ᱠᱷᱚᱱ ᱫᱚ᱾ ᱫᱤᱭᱮ ᱥᱮᱛᱟᱜ ᱥᱮᱫ ᱟᱫᱚ ᱚᱱᱟᱛᱮ ᱟᱹᱰᱤ ᱜᱷᱟᱹᱲᱤᱡ ᱤᱧ ᱛᱟᱦᱮᱱᱟ, ᱫᱚᱢᱮᱧ ᱡᱚᱢ ᱠᱮᱫᱟ ᱤᱧ ᱫᱚ᱾ ᱪᱮᱫ ᱮᱢ ᱡᱚᱢ ᱠᱮᱫᱟ? ᱟᱹᱰᱤ ᱦᱮᱸ, ᱴᱷᱤᱠ ᱟᱪᱷᱮ᱾ ᱦᱮᱸ, ᱡᱟᱦᱟᱸ ᱵᱩᱡᱽ ᱠᱚᱫᱚ ᱠᱚ ᱵᱩᱡᱽ ᱟᱠᱚ ᱦᱟᱸᱜ᱾ ᱛᱤᱱ ᱠᱷᱚᱱᱤᱧ ᱢᱮᱛᱟ ᱫᱮᱭᱟ, "ᱫᱮᱞᱟ ᱠᱟᱹᱴᱤᱡ ᱤᱧᱟᱹᱜ ᱵᱷᱤᱰᱤᱭᱳ ᱨᱮ ᱦᱤᱡᱩᱜ ᱢᱮ", ᱵᱟᱝ᱾ ᱟᱫᱚ ᱫᱟᱢᱤ ᱦᱚᱲ ᱛᱚ᱾ ᱵᱟᱝ, ᱫᱟᱢᱤ ᱦᱚᱲ ᱫᱚ ᱵᱟᱝ ᱠᱟᱱᱟ, ᱦᱮᱡ ᱫᱚᱞᱮ ᱦᱤᱡᱩᱜᱼᱟ᱾ ᱟᱫᱚ ᱟᱢ ᱜᱮ ᱵᱟᱝ ᱫᱚᱞᱮ ᱫᱚ, ᱵᱟᱵᱟ, ᱫᱚᱞᱮ ᱫᱚ ᱚᱠᱚᱭᱮᱢ ᱢᱮᱥᱟᱭ ᱠᱟᱱᱟ? ᱤᱧ ᱫᱚ ᱟᱢᱟᱜ ᱠᱟᱛᱷᱟᱧ ᱞᱟᱹᱭᱫᱟ᱾ ᱦᱮᱸ, ᱟᱢ ᱛᱚ ᱫᱚᱞᱮ ᱠᱟᱱ ᱛᱟᱵᱚᱱᱟ᱾ ᱵᱟᱝ, ᱤᱧ ᱫᱚ ᱱᱤᱨᱫᱚᱞ᱾ ᱵᱟᱝ, ᱵᱟᱝ, ᱱᱤᱨᱫᱚᱞ ᱫᱚ᱾ ᱟᱫᱚ ᱠᱟᱛᱷᱟ ᱫᱚ ᱥᱟᱹᱨᱤ ᱜᱮ, ᱟᱢᱟᱜ ᱡᱚᱛᱚ ᱠᱤᱪᱷᱩ ᱜᱮ ᱟᱞᱮ ᱵᱷᱤᱰᱤᱭᱳ ᱞᱮ ᱧᱮᱞ ᱜᱮᱭᱟ᱾ ᱵᱟᱝ, ᱤᱧ ᱠᱟᱹᱴᱤᱡ ᱴᱨᱮᱱᱤᱝ ᱤᱢᱟᱹᱧ ᱯᱮ ᱟᱯᱮ ᱫᱚ᱾ ᱚᱵᱚᱥᱥᱳᱭ, ᱚᱵᱚᱥᱥᱳᱭ, ᱚᱵᱚᱥᱥᱳᱭ᱾ ᱠᱟᱨᱚᱱ ᱤᱧ ᱫᱚ ᱱᱟᱣᱟ ᱱᱟᱣᱟ ᱥᱮ᱾ 100% ᱟᱞᱮ ᱫᱚ ᱴᱨᱮᱱᱤᱝ ᱞᱮ ᱮᱢᱟᱢᱟ, ᱡᱩᱫᱤ ᱵᱞᱚᱜ ᱮᱢ ᱞᱟᱹᱭ ᱠᱷᱟᱱ ᱵᱞᱚᱜ ᱯᱚᱠᱠᱷᱚ ᱛᱷᱮᱠᱮ, ᱠᱤᱱᱛᱩ ᱡᱟᱦᱟᱸ ᱞᱮ ᱞᱟᱹᱭᱟ ᱛᱟᱦᱚᱞᱮ ᱟᱸᱡᱚᱢ ᱦᱩᱭᱩᱜᱼᱟ᱾ ᱦᱮᱸ ᱛᱚ, ᱚᱵᱚᱥᱥᱳᱭ᱾ ᱥᱟᱢᱟᱝ ᱨᱮ ᱪᱮᱭᱟᱨ ᱨᱮ ᱫᱩᱲᱩᱵ ᱠᱟᱛᱮ ᱟᱢ ᱵᱷᱤᱰᱤᱭᱳ ᱞᱮᱢ, ᱟᱢ ᱛᱟᱭᱚᱢ ᱨᱮᱢ ᱫᱩᱲᱩᱵ ᱠᱚᱜᱼᱟ᱾ ᱚᱱᱟ ᱫᱚ ᱵᱟᱭ ᱜᱟᱱᱚᱜᱼᱟ᱾ ᱵᱟᱝ, ᱮᱠᱴᱩ ᱠᱟᱹᱴᱤᱡ ᱞᱟᱡᱟᱜ ᱠᱟᱱᱟ᱾ ᱦᱮᱸ, ᱱᱟᱣᱟ ᱱᱟᱣᱟ ᱛᱚ᱾ ᱦᱮᱸ, ᱚᱵᱚᱥᱥᱳᱭ, ᱚᱵᱚᱥᱥᱳᱭ᱾ ᱟᱫᱚ ᱟᱯᱮ ᱥᱟᱞᱟᱜ ᱜᱟᱛᱮ ᱜᱟᱛᱮ ᱛᱟᱦᱮᱸ, ᱚᱱᱟ ᱠᱚᱫᱚ ᱪᱟᱵᱟᱜᱼᱟ ᱦᱟᱸᱜ᱾ ᱫᱟᱲᱮᱭᱟᱜᱼᱟᱢ, ᱴᱷᱤᱠ ᱜᱮᱭᱟ, ᱚᱥᱩᱵᱤᱫᱷᱟ ᱫᱚ ᱵᱟᱹᱱᱩᱜᱼᱟ᱾ ᱟᱢ ᱪᱮᱫ ᱵᱞᱚᱜ ᱮᱢ ᱠᱚᱨᱟᱣᱟ ᱛᱚ? ᱴᱷᱤᱠ ᱜᱮᱭᱟ, ᱟᱢ ᱵᱞᱚᱜ ᱠᱚᱨᱟᱣ ᱢᱮ᱾ ᱮ ᱜᱚ, ᱢᱟ ᱯᱷᱳᱱ ᱫᱟ ᱞᱟᱭᱤᱴ᱾ ᱫᱤᱫᱤ ᱵᱟᱭ ᱪᱟᱞᱟᱣ ᱦᱚᱪᱚᱧ ᱠᱟᱱᱟ ᱟᱢ ᱴᱷᱮᱱ᱾ ᱛᱤᱨᱤᱧ ᱞᱟᱹᱭ ᱠᱮᱜᱼᱟ, ᱟᱢ ᱠᱷᱟᱡ ᱛᱮᱜᱮᱢ ᱫᱩᱥᱟᱹᱧ ᱠᱟᱱᱟ᱾ ᱵᱟᱝ, ᱢᱤᱛᱟᱹᱧ ᱠᱟᱱᱟ, "ᱜᱟᱹᱰᱤ ᱠᱷᱚᱱᱟᱜ ᱟᱞᱚᱢ ᱟᱬᱜᱚᱱᱟ᱾" ᱵᱟᱹᱧ ᱫᱤᱥᱟᱹᱭᱮᱫ ᱢᱮᱭᱟ᱾ ᱟᱢ ᱫᱚ ᱤᱧ ᱫᱚ ᱫᱤᱥᱟᱹ ᱨᱮᱱᱟᱜ ᱫᱚᱨᱠᱟᱨ ᱵᱟᱝ, ᱡᱟᱦᱟᱸᱭ ᱠᱚ ᱫᱤᱥᱟᱹ ᱨᱮᱱᱟᱜ ᱩᱱᱠᱩ ᱠᱚ ᱫᱤᱥᱟᱹ ᱞᱮᱠᱷᱟᱡ ᱜᱮ ᱦᱩᱭᱱᱟ᱾ তুমি তো মনে হয় আমার চ্যানেলটা সাবস্ক্রাইব করনি। জানি না তোমার একটা চ্যানেল আছে বলে, আমি জানি না, নাহলে আচ্ছা, দিদি বলেও নি। আমি কিছু দেখতেই পাচ্ছি না। বলছি যে কুকুর কাকু। মা, বলছি তো। সবাই ব্লগার, সবাই ব্লগার, শুধু তুমি আমি বাকি আছি। তোমরা না, এরও চ্যানেল আছে, আমি জানি, কিন্তু হ্যাঁ, ব্লগ করে না। Music channel. হ্যাঁ, তাহলে আমি জানি, আমি সব জানি, সব খবর রাখি। ঠিক আছে, এর চ্যানেলগুলো সবাই সাবস্ক্রাইব করে দাও, সাবস্ক্রাইব করে দাও সবাই। অবশ্যই। কি নামে আছে তোমার চ্যানেলটা? ভ্লগস অফ লুবুই বাহা। হ্যাঁ, হ্যাঁ। ভ্লগস অফ লুবুই বাহা। কি? ᱮᱫᱤ᱾ Vlogs of ᱞᱩᱜᱩᱭ ᱵᱟᱦᱟ᱾ Vlogs of ᱞᱩᱜᱩᱭ ᱵᱟᱦᱟ᱾ ᱞᱩᱜᱩᱭ ᱵᱟᱦᱟ᱾ ᱞᱩᱵᱩᱭ ᱵᱟᱦᱟ ᱱᱟ, ᱞᱩᱵᱩᱭ ᱵᱟᱦᱟ᱾ ᱞᱩᱜᱩᱭ ᱵᱟᱦᱟ, ᱴᱷᱤᱠ᱾ ᱞᱩᱵᱩᱭ ᱵᱟᱦᱟ᱾ ᱞᱩᱵᱩᱭ, ᱞᱩᱵᱩᱭ, ᱞᱩᱵᱩᱭ᱾ ᱞᱩᱵᱩᱭ, LU? LUBUI। ও আচ্ছা, লুবুই, লুবুই বাহা, ঠিক আছে। ঠিক আছে, তোমরা সাবধানে বাড়ি যাও। তোমাদের ওদিকে যাই, কিন্তু তোমার কোনো পাত্তা থাকে না। ঠিক আছে, কোনো ব্যাপার না। কোথায় গেলে? আমি জানি না কবে, কখন গেলে। করে গো, মেমারিতে আরে কোথায় কোথায় যেন মেমারিতে? ঘুরে বেড়ায়। আমি তো মেমারি। একটু দেখে তোমাদের এই মেমারি। চোখে ওগুলোতে দেখতে পেলে আমাকে ঠিক আছে, আমি বেরিয়ে গেলে অবশ্যই ফোন ঠিক আছে, টাটা। এই সাবধানে যাবে। ᱴᱷᱤᱠ ᱜᱮᱭᱟ, ᱮᱢᱟᱢ ᱠᱟᱹᱱᱟᱹᱧ᱾ ᱛᱚ ᱡᱟᱠ ᱜᱮ, ᱨᱩᱣᱟᱹᱲ ᱠᱟᱱᱟᱞᱮ ᱟᱨ ᱟᱹᱰᱤᱴᱟ ᱜᱮ ᱧᱤᱫᱟᱹ ᱠᱟᱱᱟ᱾ ᱱᱤᱛᱚᱜ ᱯᱨᱟᱭ ᱛᱤᱱᱟᱹᱜ ᱜᱟᱱ ᱵᱟᱡᱟᱜ ᱠᱟᱱᱟ ᱠᱚ? 3ᱴᱟ 12᱾ 3ᱴᱟ 12 ᱵᱟᱡᱟᱜ ᱠᱟᱱᱟ᱾ ᱟᱨ ᱥᱚᱛᱛᱤ ᱠᱟᱛᱷᱟ ᱞᱟᱹᱭ ᱛᱮᱫᱚ ᱤᱧ ᱫᱚ ᱵᱮᱠ ᱠᱮᱢᱮᱨᱟ ᱫᱚ ᱠᱷᱩᱵ ᱮᱠᱴᱟ ᱵᱷᱟᱞᱮ ᱵᱷᱤᱰᱤᱭᱳ ᱵᱟᱹᱧ ᱠᱚᱨᱟᱣ ᱫᱟᱲᱮᱭᱟᱜ ᱜᱮᱭᱟ, ᱚᱱᱟᱛᱮ ᱥᱚᱵ ᱥᱚᱢᱚᱭ ᱥᱮᱞᱯᱷᱤ ᱠᱮᱢᱮᱨᱟ ᱜᱤᱧ ᱤᱭᱩᱡᱽ ᱜᱮᱭᱟ᱾ ᱛᱚ ᱡᱟᱦᱟᱸ ᱠᱷᱟᱹᱛᱤᱨ ᱫᱚ ᱢᱟᱱᱮ ᱢᱤᱫ ᱫᱷᱟᱣ ᱨᱮ ᱤᱧᱟᱹᱜ ᱞᱟᱦᱟ ᱫᱷᱟᱨᱮ ᱥᱮ ᱚᱱᱠᱟ ᱵᱟᱹᱧ ᱩᱫᱩᱜ ᱫᱟᱲᱮᱭᱟᱜᱼᱟ᱾ ᱛᱚ ᱡᱟᱠ ᱜᱮ, ᱪᱚᱞᱚ, ᱚᱲᱟᱜ ᱞᱮ ᱨᱩᱣᱟᱹᱲ ᱞᱮᱱ ᱜᱮᱞᱮ ᱟᱨ ᱛᱟᱲᱟᱛᱟᱲᱤ ᱞᱮ ᱪᱟᱞᱟᱜᱼᱟ᱾ ᱯᱨᱚᱪᱩᱨ ᱠᱩᱣᱟᱹᱥᱟ, ᱯᱨᱚᱪᱩᱨ ᱴᱷᱟᱱᱰᱟ᱾ ᱟᱨ ᱫᱤᱫᱤ ᱦᱟᱱᱛᱮ ᱨᱮ ᱢᱮᱱᱟᱭᱟ, ᱡᱟᱦᱟᱸᱭ ᱫᱚ ᱠᱷᱩᱵᱮᱭ ᱠᱞᱟᱱᱛᱚᱢᱚ᱾ ᱵᱮᱞᱴ ᱠᱚ ᱞᱟᱜᱟᱣ ᱵᱮᱱ᱾ ᱦᱮᱸ, ᱛᱚ ᱪᱚᱞᱚ᱾ ᱟᱨ ᱦᱮᱸ, ᱟᱨ ᱢᱤᱫᱴᱟᱝ ᱠᱟᱛᱷᱟ, ᱥᱟᱹᱨᱤ ᱥᱟᱹᱨᱤ ᱜᱮ, ᱤᱧ ᱫᱚ ᱢᱟᱱᱤᱠ ᱫᱟ ᱧᱮᱞ ᱛᱮᱜᱮ ᱵᱷᱞᱚᱜ ᱤᱧ ᱮᱦᱚᱵ ᱞᱮᱫᱟ᱾ ᱛᱚ ᱱᱚᱣᱟ ᱢᱟᱱᱤᱠ ᱫᱟ ᱴᱷᱮᱱ ᱦᱚᱸ ᱱᱚᱣᱟᱧ ᱞᱟᱹᱭ ᱠᱮᱫᱟ, ᱢᱟᱱᱮ ᱞᱟᱹᱭ ᱫᱟᱹᱧ, ᱟᱨ ᱟᱯᱮ ᱴᱷᱮᱱ ᱦᱚᱸ ᱥᱚᱛᱛᱤ ᱥᱚᱛᱛᱤ ᱜᱤᱧ ᱞᱟᱹᱭᱫᱟ ᱡᱮ ᱤᱧ ᱡᱩᱫᱤ ᱡᱟᱦᱟᱸᱭ ᱠᱚ ᱠᱩᱞᱤᱧᱟ ᱠᱚ ᱡᱮ ᱟᱢᱨᱮᱱ ᱤᱢᱯᱨᱮᱥᱚᱱ ᱚᱠᱚᱭ ᱠᱟᱱᱟᱭ, ᱛᱚ ᱦᱮᱸ, ᱢᱟᱱᱤᱠ ᱫᱟ᱾ ᱟᱨ ᱫᱤᱫᱤ ᱢᱟᱛᱚ ᱢᱮᱱᱟᱭ ᱜᱮᱭᱟ, ᱚᱱᱟ ᱥᱚᱸᱜᱮ ᱤᱧ ᱨᱮᱱ ᱜᱟᱛᱮ ᱡᱟᱦᱟᱸᱭ ᱢᱮᱱᱟᱭᱟ ᱢᱤᱫᱴᱮᱱ, ᱩᱱᱤ, ᱟᱨ ᱦᱩᱭᱩᱜ ᱠᱟᱱᱟ ᱱᱤᱞᱠᱚᱱᱴᱷᱚ, ᱫᱮᱱ ᱨᱟᱢᱡᱤᱛ ᱫᱟ᱾ ᱛᱚ ᱩᱱᱠᱩ ᱠᱚ ᱡᱚᱛᱚ ᱠᱚᱛᱮ ᱯᱨᱚᱪᱩᱨ ᱠᱚ ᱦᱮᱞᱯ ᱠᱟᱫᱤᱧᱟ ᱠᱚ, ᱡᱟᱦᱟᱸᱭ ᱛᱤᱱᱟᱹᱜ ᱟᱞᱮ ᱨᱮᱱ ᱥᱤᱱᱤᱭᱟᱨ ᱠᱚ ᱢᱮᱱᱟᱜ ᱠᱚᱣᱟ, ᱡᱚᱛᱚ ᱦᱚᱲ ᱜᱮ ᱯᱨᱚᱪᱩᱨ ᱠᱚ ᱦᱮᱞᱯ ᱠᱟᱫᱤᱧᱟ ᱠᱚ᱾ ᱟᱨ ᱢᱟᱱᱤᱠ ᱫᱟ ᱢᱟᱛᱚ ᱦᱮᱸ ᱜᱮ, ᱩᱱᱤ ᱴᱷᱮᱱ ᱢᱟ ᱡᱚᱛᱚ ᱥᱚᱵ ᱥᱚᱢᱚᱭ ᱡᱟᱦᱟᱱᱟᱜ ᱜᱮ ᱟᱪᱪᱷᱟ, ᱞᱳᱠᱮᱥᱚᱱ ᱚᱱ ᱦᱩᱭᱩᱜᱼᱟ, ᱫᱮᱱ ᱛᱚ ᱴᱷᱤᱠ ᱜᱮᱭᱟ ᱛᱟᱦᱞᱮ᱾ ᱚᱠᱟ ᱥᱮᱫ ᱵᱚᱱ ᱪᱟᱞᱟᱜᱼᱟ? ᱪᱚᱞᱚ, ᱡᱚᱛᱚ ᱦᱚᱲ ᱢᱚᱡᱽ ᱛᱮ ᱛᱟᱦᱮᱱ ᱯᱮ, ᱥᱟᱹᱜᱩᱱ ᱧᱤᱫᱟᱹ ᱟᱨ ᱥᱟᱹᱜᱩᱱ ᱡᱚᱦᱟᱨ᱾